ᱜᱟᱛᱮ, ᱟᱯᱮ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱡᱚᱛᱚ ᱠᱚᱧ ᱥᱤᱫᱷᱟᱹ ᱢᱮᱱᱟᱜ ᱯᱮ ᱛᱟᱵᱚᱱᱟ ᱦᱟᱸᱜ᱾ ᱟᱨ ᱛᱮᱦᱮᱧ ᱫᱚ ᱟᱹᱞᱤᱧ ᱥᱟᱶᱛᱮ ᱦᱟᱸᱜ ᱢᱮᱱᱟᱭ ᱛᱟᱹᱞᱤᱧ ᱜᱟᱛᱮ ᱦᱟᱸᱜ᱾ ᱟᱨ ᱱᱩᱭ ᱦᱚᱸ ᱟᱹᱰᱤ ᱢᱟᱨᱟᱝ ᱤᱧ ᱯᱷᱮᱱ ᱠᱟᱱᱟᱭ, ᱟᱨ ᱤᱧ ᱦᱚᱸ ᱟᱹᱰᱤ ᱢᱟᱨᱟᱝ ᱯᱷᱮᱱ ᱠᱟᱱᱟᱭ, ᱦᱮᱞᱟ᱾ ᱟᱹᱞᱤᱧ ᱦᱟᱸᱜ ᱱᱚᱜᱼᱚ ᱱᱚᱝᱠᱟ ᱦᱟᱸᱜ ᱪᱟᱞᱟᱜ ᱠᱟᱹᱱᱟᱹᱧ ᱢᱟᱲᱟᱝ ᱥᱮᱫ ᱦᱟᱸᱜ᱾ ᱟᱫᱚ ᱦᱟᱸᱜ ᱱᱚᱣᱟ ᱥᱮᱱᱴᱟᱨ ᱫᱚ ᱱᱚᱜᱼᱚᱭ ᱛᱟᱵᱚᱱ ᱦᱟᱸᱜ ᱱᱩᱭ ᱩᱫᱩᱜ ᱮᱜᱼᱟ ᱞᱟ᱾ ᱟᱨ ᱱᱚᱰᱮ ᱜᱮᱞᱤᱧ ᱦᱮᱡ ᱟᱠᱟᱱᱟ ᱦᱟᱸᱜ, ᱫᱮᱞᱟ᱾ ᱟᱨ ᱱᱚᱰᱮ ᱞᱤᱧ ᱦᱮᱡ ᱟᱠᱟᱱᱟ ᱦᱟᱸᱜ᱾ ᱟᱨ ᱱᱚᱛᱮ ᱨᱮ ᱦᱟᱸᱜ ᱡᱚᱛᱚ ᱠᱚ ᱢᱮᱱᱟᱜ ᱠᱚᱣᱟ ᱛᱟᱵᱚᱱ, ᱦᱮᱞᱟ᱾ ᱚᱱᱛᱮ ᱨᱮ ᱢᱮᱱᱟᱜ ᱠᱚᱣᱟ, ᱩᱱᱠᱤᱱ ᱵᱟᱨᱭᱟ ᱫᱟᱫᱟ ᱛᱟᱹᱠᱤᱱ ᱦᱟᱸᱜ ᱚᱱᱛᱮ ᱨᱮ ᱢᱮᱱᱟᱜ ᱠᱤᱱᱟ ᱦᱟᱸᱜ, ᱦᱮᱞᱟ᱾ ᱟᱨ ᱢᱮᱱ ᱥᱮᱱᱴᱟᱨ ᱫᱚ ᱱᱚᱰᱮ ᱛᱟᱵᱚᱱ ᱡᱟᱦᱟᱸ ᱛᱤᱱᱟᱹᱜ ᱮᱠᱡᱟᱢ ᱢᱮᱱᱟᱜᱼᱟ ᱛᱟᱵᱚᱱ ᱦᱟᱸᱜ, ᱠᱚᱢᱯᱤᱴᱤᱴᱤᱵᱷ ᱮᱠᱡᱟᱢ ᱦᱟᱸᱜ ᱱᱚᱰᱮ ᱥᱮᱱᱴᱟᱨ ᱠᱟᱱᱟ ᱛᱟᱠᱚ ᱦᱟᱸᱜ᱾ ᱱᱚᱣᱟ ᱪᱮᱫ DAV public school ᱦᱟᱸᱜ, ᱱᱚᱣᱟ ᱫᱚ ᱤᱭᱟᱹ ᱨᱮ ᱢᱮᱱᱟᱜ ᱛᱟᱵᱚᱱ ᱪᱚᱱᱫᱨᱚᱥᱮᱠᱷᱚᱨᱯᱩᱨ ᱨᱮ, ᱦᱮᱞᱟ᱾ ᱟᱨ ᱢᱮᱱ ᱞᱮᱠᱷᱟᱱ ᱦᱳᱭ, ᱟᱨ ᱱᱚᱣᱟ ᱨᱮᱭᱟᱜ ᱢᱮᱱ ᱡᱟᱭᱜᱟ ᱫᱚ ᱦᱩᱭᱩᱜ ᱠᱟᱱ ᱛᱟᱵᱚᱱᱟ ᱦᱟᱸᱜ ᱥᱚᱨᱮᱥᱨᱤ ᱵᱤᱦᱟᱨ᱾ ᱥᱚᱨᱮᱥᱨᱤ ᱵᱤᱦᱟᱨ, ᱱᱤᱲᱚᱫᱨᱤ ᱵᱤᱦᱟᱨ ᱟᱨ ᱱᱩᱠᱩ ᱤᱭᱟᱹ ᱪᱮᱫ ᱪᱚᱱᱫᱨᱚᱥᱮᱠᱷᱚᱨᱯᱩᱨ, ᱱᱩᱠᱩ ᱫᱚ ᱦᱟᱸᱜ ᱯᱩᱨᱟᱹ ᱵᱷᱤᱲᱟᱹ ᱵᱷᱤᱲ ᱨᱮᱜᱮ ᱢᱮᱱᱟᱜ ᱠᱚᱣᱟ, ᱦᱮᱸ᱾ ᱟᱨ ᱡᱚᱛᱚ ᱱᱩᱠᱩ ᱫᱚ ᱦᱟᱸᱜ ᱜᱟᱨᱰᱮᱱ ᱠᱟᱱᱟ ᱠᱚ ᱛᱟᱵᱚᱱ ᱡᱚᱛᱚ᱾ ᱟᱨ ᱤᱧ ᱦᱚᱸ ᱦᱟᱸᱜ ᱱᱚᱰᱮ ᱫᱚ ᱛᱮᱦᱮᱧ ᱫᱚ ᱜᱟᱨᱰᱮᱱ ᱨᱩᱯ ᱛᱮᱜᱤᱧ ᱦᱮᱡ ᱟᱠᱟᱱᱟ ᱛᱟᱵᱚᱱ ᱦᱟᱸᱜ᱾ ᱟᱨ ᱡᱩᱫᱤ ᱱᱚᱣᱟ ᱠᱚᱨᱮ ᱠᱚ ᱢᱟᱲᱟᱝ ᱨᱮ ᱯᱩᱭᱞᱩ ᱨᱮᱯᱮ ᱮᱢ ᱟᱠᱟᱫᱟ ᱮᱠᱡᱟᱢ ᱠᱚ ᱦᱟᱸᱜ, ᱤᱧ ᱠᱚᱢᱮᱱᱴ ᱥᱮᱠᱥᱚᱱ ᱨᱮ ᱞᱟᱹᱭᱟᱹᱧ ᱯᱮ, ᱦᱮᱞᱟ᱾ ᱟᱨ ᱛᱚᱵᱮ ᱵᱷᱤᱛᱤᱨ ᱢᱟ ᱦᱟᱸᱜ ᱵᱟᱠᱚ ᱵᱚᱞᱚ ᱦᱚᱪᱚᱣᱟᱜ ᱛᱟᱵᱚᱱ, ᱟᱫᱚ ᱫᱩᱠ ᱢᱟ ᱚᱱᱟ ᱜᱮ ᱵᱩᱡᱷᱟᱹᱜ ᱠᱟᱱᱟ, ᱪᱮᱫ ᱵᱮᱱ ᱢᱮᱱᱟ? ᱦᱳᱭ᱾ ᱟᱫᱚ ᱤᱧ ᱟᱥᱟᱭᱟᱹᱧ ᱛᱟᱵᱚᱱ ᱦᱟᱸᱜ, ᱵᱟᱝ, ᱱᱚᱰᱮ ᱵᱟᱠᱚ ᱟᱲᱟᱜᱼᱟ᱾ ᱵᱟᱝ, ᱵᱷᱤᱛᱤᱨ ᱨᱮ ᱟᱥᱟ ᱨᱮ ᱪᱮᱥᱴᱟ ᱦᱚᱸ ᱵᱟᱭ ᱜᱟᱱᱚᱜᱼᱟ ᱱᱚᱰᱮ ᱫᱚ, ᱪᱮᱫᱟᱜ ᱥᱮ ᱤᱧ ᱢᱤᱫᱴᱟᱝ ᱜᱟᱨᱰᱮᱱ ᱨᱩᱯ ᱛᱮᱞᱤᱧ ᱦᱮᱡ ᱟᱠᱟᱱᱟ ᱱᱚᱰᱮ, ᱚᱠᱟ ᱱᱤᱭᱟᱹᱣ ᱠᱟᱛᱮ ᱵᱚᱞᱚ ᱦᱚᱸ ᱵᱟᱭ ᱜᱟᱱᱚᱜᱼᱟ ᱱᱚᱰᱮ ᱫᱚ, ᱦᱮᱞᱟ᱾ ᱟᱨ ᱡᱩᱫᱤ ᱟᱞᱮ ᱠᱚᱞᱮᱡᱽ ᱠᱷᱟᱱ ᱫᱚ ᱡᱟᱦᱟᱸ ᱞᱮᱠᱟ ᱜᱮᱢ ᱵᱚᱞᱚᱱᱟ᱾ ᱟᱨ ᱱᱚᱜᱼᱚ ᱱᱚᱝᱠᱟ ᱦᱟᱸᱜ ᱚᱱᱛᱮ ᱨᱮ ᱢᱮᱱᱟᱜ ᱠᱚᱣᱟ ᱡᱚᱛᱚ ᱦᱟᱸᱜ ᱜᱟᱨᱰᱮᱱ ᱜᱮ, ᱫᱟᱹᱭ ᱛᱟᱠᱚ, ᱢᱟᱹᱭ ᱛᱟᱠᱚ, ᱟᱭᱳ ᱦᱚᱲ ᱠᱚ᱾ ᱟᱫᱚ ᱫᱟᱫᱟ ᱛᱟᱠᱚ ᱡᱚᱛᱚ ᱢᱮᱱᱟᱜ ᱠᱚᱣᱟ ᱦᱟᱸᱜ, ᱫᱟᱫᱟ ᱵᱟᱵᱟ ᱠᱚ ᱡᱚᱛᱚ ᱜᱮ, ᱦᱮᱸ᱾ ᱟᱨ ᱱᱩᱠᱩ ᱫᱚ, ᱱᱚᱣᱟ ᱫᱚ ᱛᱟᱵᱚᱱ ᱡᱚᱛᱚ ᱥᱴᱟᱯ ᱦᱟᱸᱜ ᱜᱟᱹᱰᱤ ᱠᱟᱱᱟ ᱛᱟᱵᱚᱱ ᱦᱟᱸᱜ, ᱦᱮᱸ ᱞᱟ᱾ ᱥᱴᱟᱯ ᱜᱟᱹᱰᱤ᱾ ᱟᱨ ᱱᱚᱜᱼᱚ ᱱᱚᱣᱟ ᱵᱚᱥ ᱠᱚ ᱛᱤᱸᱜᱩ ᱟᱠᱟᱱ ᱫᱚ, ᱱᱚᱣᱟ ᱫᱚ ᱟᱞᱮ ᱠᱚᱞᱮᱡᱽ ᱨᱮ ᱡᱟᱦᱟᱸ ᱞᱮᱠᱟ ᱢᱮᱱᱟᱜᱼᱟ ᱦᱟᱸᱜ ᱵᱚᱥ ᱦᱟᱸᱜ, ᱟᱨ ᱱᱚᱰᱮ ᱚᱱᱠᱟ ᱜᱮ ᱛᱟᱵᱚᱱ ᱢᱮᱱᱟᱜᱼᱟ ᱦᱟᱸᱜ ᱥᱟᱥᱟᱝ ᱵᱚᱥ ᱜᱮ᱾ ᱟᱫᱚ ᱱᱚᱰᱮ ᱫᱚ DAV college ᱚᱞ ᱟᱠᱟᱱᱟ ᱦᱟᱸᱜ, ᱦᱮᱸ ᱞᱟ᱾ ᱟᱨ ᱱᱚᱛᱮ ᱠᱷᱚᱱ ᱦᱟᱸᱜ ᱢᱮᱱ ᱨᱳᱰ ᱠᱟᱱᱟ, ᱛᱚ ᱱᱚᱜᱼᱚ ᱱᱚᱝᱠᱟ ᱧᱮᱞᱮᱫᱼᱟ ᱯᱮ, ᱦᱮᱸ ᱞᱟ᱾ ᱡᱷᱟᱸᱰᱟ ᱠᱚ ᱞᱟᱜᱟᱣ ᱠᱟᱜ ᱠᱚᱣᱟ᱾ ᱟᱞᱮ ᱥᱠᱩᱞ ᱫᱚ ᱱᱚᱝᱠᱟ ᱦᱚᱸ ᱵᱟᱠᱚ ᱥᱟᱡᱟᱣ ᱠᱟᱜ ᱛᱟᱵᱚᱱᱟ, ᱱᱚᱝᱠᱟ ᱡᱷᱟᱸᱰᱟ ᱵᱟᱠᱚ ᱞᱟᱜᱟᱣ ᱠᱟᱜᱼᱟ᱾ ᱱᱚᱝᱠᱟ ᱫᱚ ᱟᱞᱮ ᱥᱠᱩᱞ ᱨᱮᱦᱚᱸ ᱵᱟᱠᱚ ᱥᱟᱡᱟᱣ ᱠᱟᱜᱼᱟ᱾ ᱡᱟ ᱧᱮᱞ ᱛᱮᱢᱟ ᱯᱷᱟᱥᱴ ᱴᱟᱭᱤᱢ ᱧᱮᱞ ᱦᱮᱡ ᱦᱩᱭ ᱟᱠᱟᱱᱟ, ᱢᱟᱱᱮ ᱟᱹᱰᱤ ᱠᱩᱥᱤ ᱵᱩᱡᱷᱟᱹᱜ ᱠᱟᱱᱟ᱾ ᱱᱩᱠᱩ ᱵᱚᱭᱦᱟ ᱠᱚ ᱱᱚᱛᱮ ᱨᱮ ᱡᱚᱛᱚ ᱫᱩᱲᱩᱵ ᱟᱠᱟᱱᱟ ᱠᱚ᱾ ᱟᱨ ᱱᱩᱠᱩ ᱟᱹᱰᱤ ᱠᱩᱥᱤ ᱵᱩᱡᱷᱟᱹᱜ ᱠᱟᱱᱟ᱾ ᱡᱟᱹᱥᱛᱤ ᱵᱟᱝ ᱠᱟᱛᱮ ᱱᱤᱛᱚᱜ ᱫᱚᱞᱤᱧ ᱪᱟᱞᱟᱜᱼᱟ ᱦᱟᱸᱜ ᱰᱚᱢᱲᱟ ᱥᱮᱫ᱾ ᱵᱟᱝ, ᱦᱟᱯᱮ ᱱᱚᱰᱮ ᱛᱟᱵᱚᱱ ᱡᱟᱭᱜᱟ ᱢᱟᱞᱤᱧ ᱫᱮᱠᱷᱟᱣ ᱠᱮᱜᱼᱟ, ᱦᱮᱸ ᱞᱟ, ᱡᱟᱭᱜᱟ ᱢᱟᱞᱤᱧ ᱫᱮᱠᱷᱟᱣ ᱠᱮᱜᱼᱟ᱾ ᱟᱫᱚ ᱱᱤᱛᱚᱜ ᱦᱟᱸᱜ ᱞᱤᱧ ᱢᱮᱱᱟ ᱫᱟᱬᱟ ᱵᱟᱲᱟ, ᱢᱟᱱᱮ ᱱᱤᱛᱚᱜ ᱦᱟᱸᱜ ᱥᱮᱴᱮᱨᱚᱜ ᱛᱟᱠᱚ ᱛᱤᱱᱟᱹᱜ, ᱥᱮᱛᱟᱜ 9ᱴᱟ ᱠᱚ, ᱥᱮᱛᱟᱜ 9ᱴᱟ ᱠᱚ ᱦᱟᱸᱜ᱾ ᱱᱤᱛᱚᱜ ᱮᱠᱡᱟᱢ ᱪᱟᱹᱞᱩᱜᱼᱟ, ᱦᱳᱭ᱾ ᱪᱟᱹᱞᱩᱜᱼᱟ ᱱᱟᱦᱟᱜ᱾ ᱪᱟᱹᱞᱩᱜᱼᱟ ᱦᱟᱸᱜ᱾ ᱢᱟᱱᱮ 2 ᱜᱷᱚᱱᱴᱟ ᱫᱷᱟᱹᱵᱤᱡ᱾ 2 ᱜᱷᱚᱱᱴᱟ ᱫᱷᱟᱹᱵᱤᱡ᱾ ᱱᱚᱰᱮ ᱫᱩᱲᱩᱵ ᱠᱟᱛᱮ ᱪᱮᱫ ᱞᱟᱝ ᱪᱤᱠᱟᱹᱭᱟ? ᱟᱫᱚ ᱞᱤᱧ ᱢᱮᱱᱟ ᱦᱟᱯᱮ, ᱰᱟᱺᱜᱩᱣᱟᱹ ᱠᱚᱲᱟ ᱦᱚᱲ ᱠᱟᱱᱟᱞᱤᱧ, ᱟᱫᱚ ᱞᱤᱧ ᱢᱮᱱᱟ ᱦᱟᱯᱮ ᱞᱤᱧ ᱫᱟᱬᱟ ᱵᱟᱲᱟ ᱧᱚᱜ ᱞᱮᱜᱮ ᱢᱮᱱᱮᱫ ᱞᱤᱧ, ᱦᱮᱸ ᱞᱟ᱾ ᱟᱫᱚ ᱛᱚ ᱚᱱᱛᱮ ᱞᱤᱧ ᱪᱟᱞᱟᱜ ᱧᱚᱜᱼᱟ ᱦᱟᱸᱜ ᱰᱚᱢᱲᱟ ᱥᱮᱫ ᱦᱟᱸᱜ᱾ ᱰᱚᱢᱲᱟ ᱫᱚ ᱵᱟᱭ ᱡᱷᱟᱹᱞᱟ, ᱥᱩᱨ ᱜᱮᱭᱟ, ᱮᱸᱰᱮ ᱮᱸᱰᱮ, ᱦᱮᱸ ᱞᱟ᱾ ᱟᱨ ᱡᱟᱦᱟᱸ ᱟᱹᱰᱤ ᱠᱩᱥᱤ ᱵᱩᱡᱷᱟᱹᱜ ᱡᱮ, ᱦᱮᱸ, ᱢᱟᱱᱮ ᱩᱱᱟᱹᱜ ᱫᱤᱱ ᱯᱚᱨᱮ ᱱᱩᱭ ᱥᱟᱞᱟᱜ ᱵᱷᱤᱰᱤᱭᱳᱧ ᱵᱮᱱᱟᱣ, ᱢᱟᱱᱮ ᱤᱧ ᱱᱩᱭ ᱥᱟᱞᱟᱜ ᱢᱟᱱᱮ 2 ᱢᱟᱥ, 3 ᱢᱟᱥ ᱦᱩᱭᱱᱟ ᱪᱮ 4 ᱢᱟᱥ ᱜᱟᱱ ᱦᱩᱭᱱᱟ᱾ ᱢᱟᱱᱮ ᱱᱩᱭᱟᱜ ᱵᱷᱤᱰᱤᱭᱳ ᱨᱮ ᱦᱮᱡ ᱦᱮᱡ ᱤᱧ ᱛᱤᱥ ᱦᱚᱸ ᱵᱟᱹᱧ ᱦᱮᱡ ᱫᱟᱲᱮᱭᱟᱜ ᱠᱟᱱᱟ᱾ ᱟᱫᱚ ᱤᱧ ᱦᱚᱧ ᱢᱮᱛᱟᱭ ᱠᱟᱱᱟ, "ᱫᱟᱫᱟ, ᱟᱞᱟᱝ ᱛᱤᱥ ᱞᱟᱝ ᱦᱤᱡᱩᱜᱼᱟ?" ᱤᱧᱟᱹᱜ ᱵᱷᱤᱰᱤᱭᱳ ᱨᱮ ᱛᱤᱥᱤᱧ ᱟᱹᱜᱩ ᱢᱮᱭᱟ, ᱟᱫᱚ ᱱᱩᱭ ᱦᱚᱸ ᱵᱟᱭ ᱥᱚᱢᱚᱭᱚᱜ ᱛᱟᱹᱞᱤᱧ, ᱤᱧ ᱦᱚᱸ ᱵᱟᱭ ᱥᱚᱢᱚᱭᱚᱜᱼᱟ, ᱪᱮᱫᱟᱜ ᱥᱮ ᱱᱩᱭ ᱦᱚᱸ ᱥᱟᱭᱮᱱᱥ ᱵᱟᱞᱟ ᱠᱟᱱᱟᱭ᱾ ᱟᱨ ᱱᱩᱭᱟᱜ ᱦᱚᱸ ᱯᱟᱴᱷᱚ ᱰᱷᱮᱨ ᱜᱮ ᱛᱟᱵᱚᱱᱟ, ᱟᱨ ᱤᱧ ᱦᱚᱸ, ᱟᱵᱚ ᱢᱟ ᱵᱟᱲᱟᱭ ᱜᱮᱭᱟ ᱵᱚ, ᱱᱮᱛᱟ ᱞᱮᱠᱟᱱ ᱦᱚᱲ ᱠᱟᱱᱟ ᱵᱚ ᱦᱟᱸᱜ, ᱟᱨᱴᱥ ᱵᱚ ᱯᱟᱲᱦᱟᱜ ᱠᱟᱱᱟ ᱵᱚᱱ, ᱱᱮᱛᱟ ᱞᱮᱠᱟᱱ ᱦᱚᱲ ᱠᱟᱱᱟ ᱵᱚ᱾ ᱟᱨ ᱱᱚᱜᱼᱚᱭ ᱛᱟᱵᱚᱱ ᱧᱮᱞ ᱯᱮ, ᱱᱚᱜᱼᱚᱭ ᱦᱟᱸᱜ, ᱚᱱᱟ, ᱦᱮᱸ, ᱱᱚᱜᱼᱚᱭ ᱛᱟᱨᱟ ᱚᱱᱮ DAV public school, ᱟᱯᱮ ᱧᱮᱞ ᱯᱮ ᱱᱚᱜᱼᱚᱭ, ᱦᱮᱸ᱾ ᱟᱨ ᱛᱟᱵᱚᱱ ᱟᱞᱮ ᱥᱠᱩᱞ ᱞᱮᱠᱟ ᱜᱮ ᱢᱮᱱᱟᱜᱼᱟ ᱱᱚᱰᱮ ᱦᱚᱸ, ᱦᱟᱭ ᱯᱷᱟᱭ ᱜᱮ ᱛᱟᱵᱚᱱ, ᱡᱟᱦᱟᱸ ᱧᱮᱞ ᱵᱩᱡᱷᱟᱹᱣ ᱵᱟᱲᱟᱜ ᱠᱟᱱᱟ, ᱦᱟᱸᱰᱮ ᱵᱷᱤᱛᱨᱤ ᱠᱚ ᱟᱹᱰᱤ ᱠᱚᱨᱮ ᱧᱮᱞᱚᱜ ᱠᱟᱱᱟ ᱛᱟᱵᱚᱱ ᱦᱟᱸᱜ᱾ ᱦᱳᱭ᱾ ᱟᱫᱚ ᱚᱱᱟ ᱟᱹᱰᱤ ᱠᱩᱥᱤ ᱵᱩᱡᱷᱟᱹᱜ ᱠᱟᱱᱟ ᱛᱟᱵᱚᱱ, ᱟᱹᱰᱤ ᱠᱩᱥᱤ᱾ ᱟᱨ ᱫᱮᱞᱟ ᱱᱤᱛᱚᱜ ᱡᱟᱹᱥᱛᱤ ᱵᱟᱝ, ᱡᱚᱛᱚ ᱵᱚᱥ ᱠᱚ ᱱᱚᱣᱟ ᱠᱚᱦᱚᱸ ᱱᱚᱰᱮᱱᱟᱜ ᱜᱮ᱾ ᱦᱳᱭ᱾ ᱡᱟᱹᱥᱛᱤ ᱵᱟᱝ ᱰᱮᱨᱤ ᱨᱮ ᱛᱟᱵᱚᱱ ᱱᱤᱛᱚᱜ ᱫᱚ ᱦᱟᱸᱜ ᱵᱚ ᱪᱟᱞᱟᱜ ᱞᱟᱝ ᱜᱮ ᱰᱚᱢᱲᱟ ᱥᱮᱫ, ᱦᱮᱸ, ᱰᱚᱢᱲᱟ ᱥᱮᱫ ᱞᱤᱧ ᱫᱟᱬᱟ ᱵᱟᱲᱟ ᱧᱚᱜᱟ, ᱪᱮᱫ ᱪᱤᱠᱟᱹᱜ ᱠᱟᱱᱟ, ᱦᱮᱸ᱾ ᱟᱨ ᱫᱮᱞᱟ ᱵᱚᱱ᱾ ᱟᱨ ᱱᱚᱛᱮ ᱱᱚᱜᱼᱚᱭ ᱦᱟᱸᱜ ᱯᱟᱞᱮ ᱱᱤᱛᱚᱜ ᱥᱮᱴᱮᱨ ᱦᱩᱭᱱᱟ ᱦᱟᱸᱜ, ᱛᱟᱵᱚᱱ ᱦᱟᱸᱜ ᱰᱚᱢᱲᱟ ᱪᱷᱚᱠᱚ᱾ ᱦᱮᱸ? ᱦᱳᱭ, ᱱᱚᱣᱟ ᱫᱚ ᱦᱩᱭᱩᱜ ᱠᱟᱱᱟ ᱦᱟᱸᱜ ᱛᱟᱵᱚᱱ ᱰᱚᱢᱲᱟ ᱪᱷᱚᱠᱚ ᱢᱟᱨᱠᱮᱴ ᱛᱟᱵᱚᱱ ᱦᱟᱸᱜ᱾ ᱢᱟᱨᱠᱮᱴ ᱠᱚᱢᱯᱞᱮᱠᱥ ᱡᱟᱦᱟᱸ ᱠᱚ ᱢᱮᱛᱟᱜᱼᱟ᱾ ᱦᱳᱭ᱾ ᱟᱨ ᱱᱚᱛᱮ ᱫᱚ ᱵᱮᱜᱽ ᱦᱟᱸᱜ ᱤᱧ ᱜᱚᱜ ᱟᱠᱟᱫᱟ ᱛᱟᱵᱚᱱ ᱦᱟᱸᱜ ᱤᱧ ᱞᱟᱹᱭᱟ᱾ ᱟᱹᱰᱤ ᱠᱚᱨᱟ᱾ ᱪᱮᱫ ᱞᱮᱠᱟ ᱜᱚᱜ ᱢᱟ ᱯᱟᱲᱟᱜ ᱜᱮᱭᱟ, ᱩᱱᱠᱩ ᱢᱟ ᱦᱤᱞᱤ ᱛᱟᱠᱚ ᱠᱚ ᱪᱟᱞᱟᱣ ᱞᱮᱱᱟ ᱵᱚᱲᱚ ᱵᱚᱲᱚ ᱵᱚᱞᱚ ᱠᱟᱱᱟ ᱮᱠᱡᱟᱢ ᱮᱢ ᱵᱟᱠᱷᱨᱟ, ᱟᱨ ᱪᱮᱫ ᱤᱧ ᱵᱟᱢ ᱥᱟᱵ ᱞᱮᱠᱷᱟᱱ ᱦᱚᱸ ᱵᱟᱭ ᱜᱟᱱᱚᱜ ᱠᱟᱱᱟ᱾ ᱛᱟᱵᱚᱱ, ᱩᱱᱤ ᱢᱟ ᱵᱟᱠᱚ ᱮᱞᱟᱣᱟ ᱥᱮ᱾ ᱚᱸᱰᱮ ᱵᱟᱠᱚ ᱮᱞᱟᱣ ᱠᱚ ᱵᱷᱤᱛᱤᱨ ᱢᱟ᱾ ᱟᱫᱚ ᱤᱧ ᱦᱚᱸ ᱢᱤᱫᱴᱮᱱ ᱫᱟᱫᱟ ᱚᱲᱟᱜ ᱥᱟᱵ ᱟᱠᱟᱫ ᱤᱧ᱾ ᱟᱫᱚᱧ ᱢᱮᱱ ᱠᱮᱫᱟ, ᱫᱮᱞᱟ ᱞᱟᱝ ᱫᱟᱬᱟ ᱟᱹᱜᱩ ᱧᱚᱜ ᱞᱮᱜᱮ ᱰᱚᱢᱲᱟ ᱥᱮᱫ᱾ ᱟᱫᱚ ᱞᱤᱧ ᱢᱮᱱᱟ, ᱟᱫᱚ ᱞᱤᱧ ᱫᱟᱬᱟ ᱟᱹᱜᱩ ᱧᱚᱜ ᱟᱫᱚ ᱱᱚᱜᱼᱚ ᱱᱚᱝᱠᱟ ᱫᱚ ᱢᱮᱱᱟᱜᱼᱟ ᱦᱟᱸᱜ, ᱫᱚ ᱴᱟᱣᱩᱱ ᱫᱚ ᱦᱟᱸᱜ᱾ ᱴᱟᱭᱤᱢ ᱦᱩᱭᱩᱜ ᱠᱟᱱᱟ ᱛᱤᱱᱟᱹᱜ ᱞᱮᱠᱟ? ᱞᱟᱜᱽᱵᱷᱟᱜᱽ ᱚᱱᱟ ᱫᱚ 9ᱴᱟ 10-15 ᱦᱩᱭᱩᱜ ᱠᱟᱱᱟ ᱦᱟᱸᱜ, ᱤᱱᱟᱹ ᱠᱚᱨᱮ ᱢᱮᱱᱟᱜᱼᱟ᱾ ᱠᱷᱩᱞᱟᱹᱣ ᱮᱫᱟ ᱠᱚ ᱱᱤᱛᱚᱜ ᱫᱚᱠᱟᱱ ᱠᱚ᱾ ᱠᱷᱩᱞᱟᱹᱣ ᱮᱫᱟ ᱠᱚ ᱦᱟᱸᱜ᱾ ᱟᱫᱚ ᱚᱱᱟ ᱦᱟᱱᱟ ᱫᱷᱟᱨᱮ ᱢᱮᱱᱟᱜ ᱛᱟᱵᱚᱱᱟ, ᱦᱟᱱᱛᱮ ᱨᱮ ᱚᱱᱟ ᱱᱚᱣᱟ ᱤᱭᱟᱹ ᱛᱟᱵᱚᱱᱟ, ᱪᱚᱯᱟ ᱦᱟᱱᱟ ᱵᱚᱨᱢᱩᱰᱟ ᱪᱟᱞᱟᱜ ᱨᱟᱥᱛᱟ ᱢᱮᱱᱟᱜ ᱛᱟᱵᱚᱱᱟ, ᱦᱮᱸ ᱱᱟ? ᱟᱫᱚ ᱟᱹᱞᱤᱧ ᱞᱤᱧ ᱟᱥᱟᱭᱟ ᱚᱱᱛᱮ ᱞᱤᱧ ᱪᱟᱞᱟᱜ ᱟᱹᱞᱤᱧ ᱦᱟᱸᱜ, ᱫᱟᱬᱟ ᱟᱹᱜᱩ ᱪᱮᱫ ᱢᱮᱱᱮᱫᱼᱟ? ᱦᱳᱭ, ᱠᱟᱹᱴᱤᱡ ᱫᱟᱬᱟᱱ ᱦᱤᱡᱩᱜ ᱟᱵᱚ᱾ ᱛᱚ ᱧᱮᱞ ᱯᱮ, ᱱᱚᱝᱠᱟ ᱱᱤᱛᱚᱜ ᱠᱟᱹᱴᱤᱡ ᱠᱟᱹᱴᱤᱡ ᱵᱷᱤᱲᱚᱜ ᱠᱟᱱᱟ, ᱟᱨ ᱠᱟᱹᱴᱤᱡ ᱯᱚᱨᱮ ᱫᱚ ᱱᱚᱣᱟ ᱠᱚᱫᱚ ᱡᱟᱢ ᱩᱛᱟᱹᱨᱚᱜᱼᱟ᱾ ᱡᱟᱢ, ᱯᱩᱨᱟᱹ ᱡᱟᱢ ᱩᱛᱟᱹᱨᱚᱜ ᱛᱟᱵᱚᱱᱟ, ᱢᱟᱱᱮ ᱪᱮᱫ ᱟᱵᱚ ᱟᱹᱛᱩ ᱠᱚᱨᱮ ᱡᱟᱦᱟᱸ ᱞᱮᱠᱟ ᱢᱟᱱᱮ, ᱟᱹᱛᱩ ᱠᱚᱨᱮ ᱡᱟᱦᱟᱸ ᱞᱮᱠᱟ ᱢᱟᱱᱮ ᱩᱱᱟᱹᱜ ᱵᱷᱤᱲ ᱵᱟᱝ, ᱠᱤᱱᱛᱩ ᱱᱚᱣᱟ ᱠᱚᱨᱮ ᱢᱟ ᱱᱚᱛᱮ ᱠᱷᱚᱱ ᱦᱟᱱᱛᱮ ᱯᱟᱨᱚᱢ ᱵᱟᱠᱷᱨᱟ ᱦᱚᱸ ᱟᱹᱰᱤ ᱢᱩᱥᱠᱤᱞ ᱜᱮᱭᱟ᱾ ᱟᱹᱰᱤ ᱢᱩᱥᱠᱤᱞ, ᱟᱹᱰᱤ ᱢᱩᱥᱠᱤᱞ, ᱟᱹᱰᱤ ᱵᱷᱤᱲ ᱛᱟᱵᱚᱱᱟ ᱦᱟᱸᱜ ᱚᱱᱟ ᱠᱚᱨᱮ ᱦᱮᱸ ᱱᱟ᱾ ᱟᱨ ᱛᱟᱨᱯᱚᱨ ᱱᱚᱣᱟ ᱠᱚᱨᱮ ᱧᱮᱞᱮᱫ ᱯᱮ ᱱᱚᱜᱼᱚᱭ ᱦᱟᱸᱜ ᱫᱚᱠᱟᱱ ᱵᱟᱡᱟᱨ ᱠᱚ ᱱᱚᱰᱮ ᱠᱚ ᱵᱟᱹᱭᱥᱟᱹᱣ ᱠᱟᱜ ᱠᱚᱣᱟ, ᱠᱷᱩᱞᱟᱹᱣ ᱤᱫᱤᱭᱮᱫ ᱠᱚᱣᱟ ᱵᱟᱹᱭ ᱵᱟᱹᱭ ᱛᱮ ᱚᱱᱮ᱾ ᱟᱨ ᱦᱟᱱᱛᱮ ᱢᱮᱱᱟᱜ ᱛᱟᱢ ᱵᱟᱡᱟᱨ ᱟᱹᱰᱤ, ᱢᱟᱱᱮ ᱚᱱᱟ ᱛᱟᱢ ᱟᱹᱰᱤ ᱢᱟᱨᱟᱝ ᱵᱟᱡᱟᱨ ᱠᱟᱱᱟ ᱛᱟᱵᱚᱱ, ᱵᱩᱡᱷᱟᱹᱣ ᱪᱮ? ᱟᱹᱰᱤ ᱢᱟᱨᱟᱝ ᱵᱟᱡᱟᱨ ᱠᱟᱱᱟ᱾ ᱱᱚᱝᱠᱟ ᱱᱚᱜᱼᱚᱭ ᱧᱮᱞᱮᱫ ᱯᱮ ᱛᱟᱵᱚᱱ, ᱦᱮᱸ᱾ ᱟᱨ ᱱᱚᱛᱮ ᱫᱚ ᱥᱮᱛᱟᱜ ᱠᱷᱚᱱ ᱵᱟᱠᱚ ᱠᱷᱩᱞᱟᱹᱣ ᱟᱠᱚ ᱥᱮ, ᱚᱱᱟ ᱦᱳᱭ᱾ 9ᱴᱟ, 9:30᱾ ᱦᱚᱸ, ᱴᱷᱤᱠ᱾ ᱟᱨ ᱪᱮᱫ ᱢᱮᱛᱟᱜ ᱛᱟᱵᱚᱱᱟ ᱦᱟᱸᱜ? ᱟᱨ ᱱᱤᱛᱚᱜ ᱪᱚ ᱯᱟᱜᱽᱞᱟᱜ ᱠᱟᱱᱟ ᱥᱮ ᱪᱮᱫ ᱞᱮᱠᱟ? ᱚᱱᱟ ᱛᱟᱞᱟ ᱠᱚᱨᱮ ᱟᱹᱪᱩᱨᱚᱜ ᱫᱚ ᱜᱟᱹᱰᱤ ᱠᱚ ᱵᱷᱤᱰᱤᱭᱳ ᱛᱟᱵᱚᱱ ᱚᱱᱠᱟ ᱜᱮ ᱠᱚᱱᱴᱤᱱᱤᱭᱩ ᱛᱟᱦᱮᱱ ᱯᱮ ᱛᱟᱵᱚᱱ ᱦᱟᱸᱜ, ᱧᱮᱞ ᱯᱮ ᱦᱮᱸ ᱱᱟ᱾ ᱟᱨ ᱛᱚ ᱟᱹᱞᱤᱧ ᱪᱟᱞᱟᱜ ᱟᱨᱦᱚᱸ ᱦᱟᱸᱜ ᱛᱟᱹᱞᱤᱧ ᱫᱟᱬᱟ ᱵᱟᱲᱟ ᱠᱟᱛᱮ ᱞᱤᱧ ᱨᱩᱣᱟᱹᱲᱟ ᱟᱨᱦᱚᱸ ᱦᱟᱸᱜ ᱛᱟᱵᱚᱱ᱾ ᱟᱨ ᱡᱟᱹᱥᱛᱤ ᱵᱟᱝ ᱰᱮᱨᱤ ᱛᱮ ᱛᱟᱵᱚᱱ ᱛᱟᱦᱚᱞᱮ ᱟᱨᱦᱚᱸ ᱢᱟᱲᱟᱝ ᱥᱮᱫ ᱵᱚᱱ ᱞᱟᱦᱟ ᱞᱮᱱ ᱜᱮ, ᱦᱮᱸ ᱱᱟ᱾ ᱪᱮᱫ ᱢᱮᱱᱮᱜᱼᱟ? ᱦᱳᱭ᱾ ᱫᱮᱞᱟ ᱵᱚᱱ᱾